ᱦᱟᱹᱠᱩ, ᱧᱮᱞᱮᱫ ᱠᱚᱣᱟ ᱯᱮ ᱪᱷᱮ? ᱟᱫᱚ ᱯᱟᱹᱥᱤ ᱨᱮᱭᱟᱜ ᱯᱟᱣᱟᱨ ᱠᱟᱱᱟ ᱱᱚᱜᱼᱚᱭ ᱱᱚᱝᱠᱟ᱾ ᱨᱚᱸᱜᱮ ᱪᱚᱸᱜᱮ ᱠᱚ ᱯᱟᱹᱥᱤ ᱟᱠᱟᱱᱟ, ᱟᱨᱦᱚᱸ ᱚᱱᱛᱮ ᱠᱚ ᱯᱟᱹᱥᱤ ᱟᱠᱟᱱᱟ᱾ ᱯᱟᱹᱥᱤ ᱨᱮᱭᱟᱜ power. Welcome to my new vlog ᱡᱚᱴᱟ ᱠᱚ, ᱟᱨ ᱢᱤᱫᱴᱟᱝ ᱵᱞᱚᱜ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱨ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱵᱷᱤᱰᱤᱭᱳ ᱵᱮᱱᱟᱣ ᱦᱩᱭᱩᱜ ᱠᱟᱱᱟ, ᱟᱨ ᱛᱟᱞᱟ ᱛᱟᱞᱟ ᱨᱮ ᱱᱟᱦᱟᱜ ᱵᱮᱱᱟᱣ ᱦᱩᱭᱩᱜ ᱠᱟᱱᱟ᱾ ᱟᱨ ᱛᱮᱦᱮᱧ ᱫᱚ ᱱᱟᱦᱟᱜ ᱟᱨ ᱢᱤᱫ ᱫᱷᱟᱣ ᱦᱟᱹᱠᱩ ᱜᱚᱡ ᱵᱷᱤᱰᱤᱭᱳ ᱜᱮ ᱱᱟᱦᱟᱜ ᱤᱧ ᱟᱹᱜᱩ ᱟᱠᱟᱫᱼᱟ᱾ ᱟᱨ ᱛᱮᱦᱮᱧ ᱫᱚ ᱱᱟᱦᱟᱜ ᱟᱹᱞᱤᱧ ᱵᱟᱨ ᱦᱚᱲ ᱫᱷᱟᱨᱟ ᱜᱮ ᱱᱟᱦᱟᱜ ᱞᱤᱧ ᱦᱮᱡ ᱟᱠᱟᱱᱟ ᱦᱟᱹᱠᱩ ᱜᱚᱡ ᱞᱮᱠᱟ᱾ ᱟᱨ ᱵᱷᱤᱰᱤᱭᱳ ᱠᱚᱞᱤᱧ ᱵᱮᱱᱟᱣ ᱛᱟᱨᱟ ᱠᱟᱜ ᱠᱟᱱᱟ, ᱪᱤᱠᱟᱹᱛᱮ ᱪᱮ ᱵᱷᱤᱰᱤᱭᱳ ᱠᱚ ᱟᱹᱰᱤ ᱫᱤᱱ ᱫᱤᱱ ᱯᱚᱨᱮ ᱦᱤᱡᱩᱜ ᱠᱟᱱᱟ, ᱮᱱᱠᱷᱟᱱ ᱫᱚ ᱟᱹᱜᱩ ᱯᱟᱲᱟᱜ ᱠᱟᱱᱟ᱾ ᱟᱨ ᱱᱚᱣᱟ ᱠᱚᱨᱮ ᱫᱚ ᱱᱟᱦᱟᱜ ᱦᱟᱹᱠᱩ ᱫᱚ ᱯᱟᱞᱮᱱ ᱢᱮᱱᱟᱜ ᱠᱚᱜᱮᱭᱟ, ᱯᱩᱴᱷᱤ ᱠᱚᱠᱚ ᱦᱤᱞᱟᱹᱣ ᱵᱟᱲᱟᱭᱮᱫᱼᱟ᱾ ᱦᱮᱸ ᱪᱮ, ᱫᱟᱜ ᱱᱚᱝᱠᱟ ᱛᱮ ᱯᱟᱨᱚᱢᱚᱜ ᱠᱟᱱᱟ᱾ ᱟᱨ ᱚᱱᱛᱮ ᱱᱟᱦᱟᱜ ᱞᱤᱧ ᱪᱟᱞᱟᱜ ᱠᱟᱱᱟ, ᱩᱱᱤ ᱢᱟᱛᱟᱲ ᱜᱚᱢᱠᱮ ᱛᱟᱹᱞᱤᱧ ᱚᱸᱰᱮ ᱢᱮᱱᱟᱭ, ᱠᱩᱞᱤᱭᱮᱫ ᱠᱚᱣᱟᱭ ᱦᱟᱹᱠᱩ ᱠᱚ ᱜᱚᱡ ᱦᱚᱪᱚᱣᱟᱜᱼᱟ ᱪᱮ ᱵᱟᱝᱟ᱾ ᱟᱫᱚ ᱫᱟᱜ ᱟᱠᱟᱫ ᱢᱟᱱᱮ ᱜᱚᱡ ᱦᱚᱪᱚᱣᱟᱜ ᱜᱮᱭᱟ ᱠᱚ, ᱞᱤᱸᱡᱤᱱ ᱠᱟᱱᱟ ᱢᱟᱱᱮ᱾ ᱟᱨ ᱟᱹᱰᱤ ᱫᱤᱱ ᱦᱩᱭ ᱜᱚᱫ ᱮᱱᱟ ᱱᱚᱝᱠᱟ ᱛᱮ ᱱᱟᱦᱟᱜ᱾ ᱱᱚᱜᱼᱚᱭ ᱧᱮᱞᱮᱫᱼᱟ ᱯᱮ ᱪᱮ ᱪᱮᱫ ᱞᱮᱠᱟ ᱠᱷᱟᱫᱟ ᱵᱟᱫᱟ ᱥᱟᱭ ᱠᱮᱜᱼᱟ ᱠᱚ ᱨᱟᱥᱛᱟ ᱠᱚ᱾ ᱰᱟᱹᱨᱤ ᱞᱮᱠᱟ ᱠᱚ ᱠᱷᱟᱫᱟ ᱵᱟᱫᱟ ᱥᱟᱭ ᱠᱮᱜᱼᱟ᱾ ᱟᱨ ᱢᱚᱭᱫᱟᱱ ᱧᱮᱞᱮᱫᱼᱟ ᱯᱮ ᱪᱮ ᱱᱤᱛᱚᱜ ᱠᱟᱹᱡ ᱨᱚᱦᱚᱲ ᱧᱚᱜ ᱮᱱᱟ ᱡᱟᱦᱟᱸ ᱯᱷᱚᱲᱚ ᱨᱮ ᱪᱮ ᱴᱷᱤᱠ ᱫᱷᱟᱨᱟ, ᱟᱨ ᱵᱟᱠᱷᱟᱱ ᱫᱚ ᱠᱷᱟᱫᱟ ᱵᱟᱫᱟ᱾ ᱚᱠᱟ ᱛᱮᱭ ᱵᱟᱹᱵᱩ? ᱦᱟᱹᱠᱩ ᱜᱚᱡ᱾ ᱟᱨ ᱛᱮᱦᱮᱧ ᱫᱚ ᱱᱟᱦᱟᱜ ᱮᱠᱞᱟ ᱫᱷᱟᱨᱟ, ᱟᱨ ᱢᱟᱲᱟᱝ ᱦᱤᱞᱳᱜ ᱪᱮᱫ ᱞᱮᱠᱟ ᱠᱚ ᱦᱮᱡ ᱞᱮᱱᱟ ᱚᱱᱟ ᱜᱮ ᱱᱟᱦᱟᱜ ᱤᱧ ᱠᱮᱢᱮᱨᱟ ᱧᱚᱜ ᱟᱠᱟᱫ, ᱟᱫᱚ ᱚᱱᱟᱧ ᱫᱮᱠᱷᱟᱣ ᱧᱚᱜ ᱟᱯᱮᱭᱟ ᱱᱟᱦᱟᱜ ᱪᱮᱫ᱾ ᱛᱮᱦᱮᱧ ᱫᱚ ᱱᱟᱦᱟᱜ ᱵᱟᱹᱱᱩᱜ ᱠᱚᱣᱟ ᱟᱨ ᱦᱚᱲ ᱠᱚᱫᱚ, ᱟᱹᱞᱤᱧ ᱜᱮ ᱥᱮᱨ ᱫᱚ᱾ ᱩᱱᱤ ᱦᱟᱹᱱᱤ ᱵᱷᱚᱬᱡᱟ ᱦᱟᱱᱛᱮ ᱨᱮ ᱵᱷᱚᱬᱡᱟ ᱪᱟᱹᱞᱩ ᱟᱠᱟᱫ ᱜᱮᱭᱟ, ᱦᱮᱸ᱾ ᱟᱨ ᱱᱚᱰᱮ ᱜᱮ ᱱᱟᱦᱟᱜ ᱪᱟᱯᱟᱫᱮᱭᱟ᱾ ᱟᱨ ᱱᱩᱠᱩ ᱢᱟᱱᱮ ᱪᱟᱯᱩᱡ ᱠᱚᱣᱟᱭ᱾ ᱵᱷᱟᱞᱩ᱾ ᱤᱧ ᱫᱚ ᱱᱟᱦᱟᱜ ᱚᱱᱛᱮ ᱨᱮ ᱦᱟᱹᱠᱩ ᱵᱟᱹᱬᱥᱤᱧ ᱪᱟᱞᱟᱜ ᱠᱟᱱᱟ ᱛᱟᱵᱚᱱ, ᱵᱟᱹᱬᱥᱤ ᱧᱚᱜ ᱠᱚᱣᱟᱹᱧ᱾ ᱱᱚᱜᱼᱚᱭ ᱯᱮ ᱧᱮᱞᱮᱜᱼᱟ ᱰᱟᱝ ᱵᱟᱹᱬᱥᱤ᱾ ᱢᱤᱫᱴᱟᱝ ᱦᱚᱸ ᱵᱟᱝᱟ᱾ ᱵᱷᱚᱬᱡᱟ, ᱱᱚᱣᱟ ᱵᱟᱹᱬᱥᱤ ᱫᱚᱞᱤᱧ ᱮᱢᱟ ᱵᱤᱱᱟ ᱱᱟᱦᱟᱜ᱾ ᱮᱸᱰᱮ ᱦᱮᱸ ᱪᱮ, ᱟᱨ ᱜᱚᱛᱟ ᱧᱚᱜ ᱞᱮᱠᱚ ᱜᱤᱧ ᱢᱟᱲᱟᱝ᱾ ᱚᱠᱚᱭ ᱠᱚᱪᱚ ᱠᱚ ᱵᱟᱹᱜᱤ ᱟᱠᱟᱫ ᱠᱚᱣᱟ ᱢᱤᱫᱴᱟᱝ ᱵᱟᱨᱭᱟ, ᱟᱫᱚ ᱚᱱᱛᱮ ᱨᱮ ᱢᱤᱫ ᱦᱚᱲ ᱱᱟᱦᱟᱜ ᱵᱚᱱ ᱠᱚᱭ ᱠᱮᱫᱮᱭᱟ᱾ ᱟᱹᱞᱤᱧ ᱢᱟ ᱠᱷᱟᱭ ᱵᱷᱟᱞᱩ ᱜᱮᱞᱤᱧ ᱦᱮᱡ ᱞᱮᱱᱟ, ᱟᱫᱚ ᱪᱮᱫ ᱦᱚᱸ ᱵᱟᱝ ᱠᱟᱱᱟ, ᱞᱟᱜᱟᱣ ᱞᱮᱠᱚ ᱜᱮᱵᱚᱱ ᱱᱩᱭ ᱞᱮᱸᱰᱮᱫ᱾ ᱱᱚᱝᱠᱟ ᱟᱨ ᱦᱟᱱᱛᱮ ᱪᱟᱯᱟᱫᱮᱜᱼᱟᱭ ᱦᱟᱹᱱᱤ ᱵᱷᱟᱹᱲᱩ᱾ ᱵᱟᱹᱬᱥᱤ ᱨᱮᱦᱚᱸ ᱟᱹᱰᱤ ᱡᱳᱨ ᱨᱮᱲᱮᱫ ᱠᱚ ᱜᱮᱨᱟ, ᱨᱮᱲᱮᱫ᱾ ᱟᱫᱚ ᱵᱷᱟᱹᱲᱩ ᱫᱷᱟᱨᱟ ᱜᱤᱭᱟᱹᱧ ᱪᱮ ᱪᱮᱫ ᱞᱮᱠᱟ? ᱢᱟ ᱜᱮᱨ ᱜᱚᱫ ᱯᱮ ᱯᱮᱲᱟ ᱵᱩᱰᱷᱤ, ᱠᱩᱥᱤ ᱵᱟᱹᱥᱤ ᱛᱮ᱾ ᱧᱮᱞᱮᱫ ᱠᱚᱣᱟ ᱯᱮ ᱦᱟᱹᱠᱩ ᱪᱮᱫ ᱞᱮᱠᱟ ᱦᱟᱹᱱᱠᱩ ᱥᱩᱨ ᱥᱩᱨ ᱛᱮ ᱦᱩᱱᱟᱹᱝ᱾ ᱱᱩᱠᱩ ᱫᱟᱨᱟ, ᱱᱩᱠᱩ ᱯᱩᱴᱷᱤ᱾ ᱦᱟᱹᱱᱠᱩ, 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 ᱦᱟᱱᱛᱮ᱾ ᱦᱟᱹᱠᱩ ᱯᱮ ᱧᱮᱞᱮᱫ ᱠᱚᱣᱟ? ᱦᱟᱹᱠᱩ᱾ ᱮᱠᱫᱚᱢ ᱞᱚᱛᱮ ᱛᱷᱚᱲᱮ ᱠᱚ ᱯᱟᱹᱥᱤ ᱟᱠᱟᱱᱟ ᱦᱟᱹᱱᱠᱩ᱾ ᱟᱨᱦᱚᱸ ᱦᱟᱱᱛᱮ, ᱱᱚᱛᱮ, ᱱᱚᱛᱮ, ᱱᱚᱛᱮ᱾ ᱧᱮᱞᱮᱫ ᱟᱯᱮ ᱪᱮ ᱦᱟᱹᱠᱩ? ᱟᱫᱚ ᱟᱹᱞᱤᱧᱟᱜ ᱯᱟᱹᱥᱤ ᱫᱚ ᱵᱟᱝ ᱠᱟᱱᱟ, ᱮᱴᱟᱜ ᱦᱚᱲᱟᱜ᱾ ᱧᱮᱞᱮᱫ ᱠᱚᱣᱟ ᱯᱮ ᱪᱮ? ᱯᱟᱹᱥᱤ ᱛᱩᱞ ᱤᱫᱤ ᱢᱮ᱾ ᱦᱟᱹᱱᱠᱩ, ᱦᱟᱹᱱᱠᱩ, ᱦᱟᱹᱱᱠᱩ᱾ ᱡᱟᱦᱟᱸᱭ ᱜᱮ ᱦᱟᱹᱠᱩ ᱜᱚᱡ ᱯᱮ ᱦᱤᱡᱩᱜᱼᱟ, ᱞᱮᱥᱟ ᱰᱮᱢ, ᱞᱮᱥᱟ ᱜᱟᱰᱟ, ᱩᱱ ᱡᱚᱦᱚᱜ ᱫᱚ ᱯᱟᱹᱥᱤ ᱥᱟᱵ ᱟᱛᱮᱫ ᱦᱤᱡᱩᱜ ᱯᱮ᱾ ᱱᱚᱜᱼᱚ ᱱᱚᱝᱠᱟ ᱜᱟᱰᱟ ᱛᱟᱵᱚᱱ, ᱟᱨ ᱦᱟᱹᱠᱩ ᱜᱚᱡ ᱯᱮ ᱦᱤᱡᱩᱜᱼᱟ ᱢᱟᱱᱮ ᱯᱟᱹᱥᱤ ᱥᱟᱵ ᱟᱛᱮᱫ ᱦᱤᱡᱩᱜ ᱯᱮ ᱱᱟᱦᱟᱜ ᱛᱟᱵᱚᱱ, ᱡᱟᱦᱟᱸ ᱯᱷᱚᱲᱚ ᱨᱮ ᱪᱮ ᱟᱹᱰᱤ ᱜᱟᱱ ᱯᱮ ᱧᱟᱢ ᱫᱟᱲᱮᱭᱟᱠᱚᱣᱟ᱾ ᱡᱚᱢ ᱪᱮᱫ, ᱟᱹᱠᱷᱨᱤᱧ ᱦᱚᱸᱯᱮ ᱫᱟᱲᱮᱭᱟᱠᱚᱣᱟ, ᱚᱱᱠᱟ ᱯᱟᱹᱥᱤᱜ ᱠᱟᱱᱟ ᱠᱚ᱾ ᱟᱨ ᱯᱟᱲᱟᱣ ᱫᱚ ᱵᱟᱠᱚ ᱯᱟᱲᱟᱜ ᱠᱟᱱᱟ᱾ ᱯᱟᱹᱥᱤ ᱫᱚ ᱪᱮᱫ ᱞᱮᱠᱟ ᱨᱮᱪᱚ ᱠᱚ ᱯᱟᱹᱥᱤᱜ ᱠᱟᱱᱟ, ᱚᱱᱟ ᱫᱚ ᱵᱟᱵᱚᱱ ᱵᱟᱲᱟᱭᱟ, ᱞᱮᱠᱤᱱ ᱯᱟᱲᱟᱣ ᱫᱚ ᱵᱟᱠᱚ ᱯᱟᱲᱟᱜ ᱠᱟᱱᱟ᱾ ᱯᱟᱹᱥᱤ ᱨᱮᱫᱚ ᱠᱚ ᱯᱟᱹᱥᱤᱜ ᱠᱟᱱᱟ ᱱᱟᱦᱟᱜ ᱟᱹᱰᱤ ᱞᱟᱜᱟᱛᱟᱨ᱾ ᱟᱨ ᱦᱟᱹᱱᱤ ᱛᱟᱹᱞᱤᱧᱮ ᱪᱟᱹᱞᱩ ᱟᱠᱟᱫᱼᱟ, ᱪᱷᱩᱴᱟᱹᱣ ᱵᱟᱲᱟ ᱟᱠᱟᱱᱟᱭ ᱠᱷᱟᱹᱞᱤ ᱜᱮ᱾ ᱢᱤᱦᱤ ᱡᱟᱞᱟᱢ ᱞᱤᱧ ᱟᱹᱜᱩ ᱟᱠᱟᱫ ᱨᱮᱦᱚᱸ ᱠᱷᱟᱹᱞᱤ ᱜᱮ᱾ ᱧᱮᱞᱮᱫ ᱠᱚᱣᱟ ᱯᱮ ᱪᱷᱮ? ᱟᱫᱚ ᱯᱟᱹᱥᱤ ᱨᱮᱭᱟᱜ ᱯᱟᱣᱟᱨ ᱠᱟᱱᱟ ᱱᱚᱜᱼᱚᱭ ᱱᱚᱝᱠᱟ᱾ ᱨᱚᱸᱜᱮ ᱪᱚᱸᱜᱮ ᱠᱚ ᱯᱟᱹᱥᱤ ᱟᱠᱟᱱᱟ, ᱟᱨᱦᱚᱸ ᱚᱱᱛᱮ ᱠᱚ ᱯᱟᱹᱥᱤ ᱟᱠᱟᱱᱟ᱾ ᱯᱟᱹᱥᱤ ᱨᱮᱭᱟᱜ ᱯᱟᱣᱟᱨ᱾ ᱦᱟᱹᱠᱩᱧ ᱫᱮᱠᱷᱟᱣ ᱟᱯᱮ ᱠᱟᱱᱟ, ᱡᱳᱨ ᱥᱳᱨ, ᱟᱹᱰᱤ ᱯᱚᱦᱚ᱾ ᱛᱩᱞ ᱠᱚ ᱧᱮᱞᱮᱫ ᱠᱚᱣᱟ ᱩᱱᱠᱩ᱾ ᱦᱟᱹᱱᱠᱩ ᱡᱷᱟᱢᱯᱟ᱾ ᱟᱨᱦᱚᱸ ᱛᱤᱱᱟᱹᱜ ᱡᱤᱞᱤᱧᱮ ᱚᱰᱟᱣ ᱟᱠᱟᱫ, ᱩᱱᱟᱹᱜ ᱫᱷᱟᱹᱨᱤᱡ ᱢᱟᱥᱮ ᱦᱟᱹᱱᱠᱩ᱾ ᱪᱚᱞᱚ ᱵᱮᱴᱟ᱾ ᱵᱟᱵᱟ ᱨᱮ᱾ ᱟᱞᱟᱝ ᱦᱚᱸᱭᱟ ᱯᱟᱹᱥᱤ ᱜᱮᱞᱟᱝ ᱟᱹᱜᱩᱭᱮ, ᱯᱟᱹᱥᱤ ᱜᱮ᱾ ᱦᱟᱹᱱᱠᱩ᱾ ᱧᱮᱞᱟ ᱯᱮ ᱪᱮ, ᱱᱤᱱᱟᱹᱜ ᱡᱟᱭᱜᱟ ᱨᱮ ᱚᱰᱟᱣ ᱠᱟᱜᱼᱟᱭ ᱯᱟᱹᱥᱤ᱾ ᱡᱟᱞᱟᱢ ᱨᱮᱫᱚ ᱠᱷᱟᱹᱞᱤ ᱜᱮ, ᱟᱹᱰᱤ ᱠᱚᱥᱴᱚ᱾